ᱫᱟᱹᱲ ᱤᱫᱤ ᱠᱟᱛᱮ ᱠᱷᱚᱵᱚᱨ ᱠᱚ ᱞᱟᱹᱭ ᱟᱠᱚ ᱠᱟᱱ ᱛᱟᱦᱮᱱᱟ, ᱱᱚᱣᱟ ᱟᱛᱳ ᱠᱷᱚᱱ ᱦᱟᱱᱟ ᱴᱚᱞᱟ, ᱟᱢ ᱦᱟᱱᱟ ᱴᱚᱞᱟ ᱫᱟᱹᱲ ᱤᱫᱤ ᱢᱮ ᱟᱨ ᱞᱟᱹᱭ ᱟᱠᱚ ᱢᱮ, ᱩᱱᱠᱩ ᱦᱟᱱᱟᱴᱟᱜ ᱟᱛᱳ ᱠᱚ ᱞᱟᱹᱭ ᱟᱠᱚᱣᱟ, ᱩᱱᱠᱩ ᱦᱟᱱᱟᱴᱟᱜ ᱟᱛᱳ ᱠᱚ ᱞᱟᱹᱭ ᱟᱠᱚᱣᱟ, ᱚᱱᱠᱟᱛᱮ ᱢᱤᱫ ᱜᱷᱟᱹᱲᱤᱡ ᱛᱮ ᱠᱷᱚᱵᱚᱨ ᱯᱟᱥᱱᱟᱜ ᱠᱟᱱ ᱛᱟᱦᱮᱱᱟ᱾ ᱟᱫᱚ ᱜᱟᱹᱨᱵᱷᱩ ᱠᱚ ᱨᱟᱲᱟ ᱠᱮᱫᱮᱭᱟ, ᱩᱱᱤ ᱢᱟ ᱤᱱᱫᱨᱤ ᱛᱷᱟᱠᱟᱣ ᱠᱟᱱ ᱛᱟᱦᱮᱸ, ᱞᱟᱦᱟ ᱨᱮᱫᱚ ᱛᱟᱨᱣᱟᱲᱤ ᱚᱠᱚᱭ ᱴᱷᱮᱡ ᱪᱚ ᱛᱟᱦᱮᱸ ᱠᱟᱱᱟ, ᱨᱮᱡ ᱠᱮᱫᱮᱭᱟ ᱟᱨ ᱮᱠᱫᱚᱢ ᱢᱟᱦᱮᱥᱞᱟ ᱫᱚᱨᱚᱜᱟᱭ ᱢᱟᱜ ᱠᱮᱫᱮᱭᱟ᱾ ᱟᱨ ᱩᱱᱤ ᱤᱭᱟᱹ ᱦᱚᱸ, ᱠᱮᱫᱟᱨᱟᱢ ᱵᱷᱚᱜᱚᱛ ᱦᱚᱸ, ᱩᱱᱠᱤᱱ ᱫᱚ ᱚᱸᱰᱮ ᱜᱮ ᱠᱚ ᱢᱟᱜ ᱜᱚᱡ ᱠᱮᱫ ᱠᱤᱱᱟᱹ᱾ ᱪᱮᱪᱟᱠ ᱛᱟᱞᱟᱨᱮ ᱟᱨᱦᱚᱸ ᱵᱚᱱ ᱯᱚᱨᱚᱵᱚᱜ ᱠᱟᱱ ᱠᱷᱟᱡ ᱟᱨ ᱚᱱᱟ ᱪᱮᱪᱟᱠ ᱟᱛᱳ ᱨᱮ ᱵᱚᱞᱚ ᱟᱠᱟᱱ ᱠᱷᱟᱡ ᱡᱤᱞ ᱦᱟᱹᱠᱩ ᱵᱟᱝ ᱜᱟᱱᱚᱜᱼᱟ ᱡᱚᱢ᱾ ᱟᱪᱪᱷᱟ᱾ ᱟᱫᱚ ᱚᱱᱟ ᱤᱭᱟᱹᱛᱮ ᱚᱱᱟ ᱫᱚ ᱠᱚ ᱢᱟᱱᱟᱣᱮᱫ ᱛᱟᱦᱮᱱᱟ ᱟᱨ ᱯᱩᱡᱟᱹ ᱯᱟᱴ ᱦᱚᱸ ᱚᱱᱟ ᱤᱭᱟᱹᱛᱮ ᱵᱟᱠᱚ ᱯᱩᱡᱟᱹ ᱯᱟᱴᱟ ᱚᱱᱟ ᱵᱷᱤᱛᱨᱤ ᱨᱮᱫᱚ᱾ ᱡᱚᱦᱟᱨ ᱥᱟᱱᱟᱢ ᱫᱤᱥᱚᱢ ᱯᱮᱲᱟ ᱠᱚᱣᱟᱜ ᱜᱮ ᱥᱟᱹᱜᱩᱱ ᱟᱛᱟᱝ ᱫᱟᱨᱟᱢ ᱱᱚᱣᱟ ᱚᱱᱛᱚᱨ ᱟᱹᱨᱥᱤ ᱨᱮ᱾ ᱟᱨ ᱛᱮᱦᱮᱧ ᱱᱟᱦᱟᱜ ᱱᱩᱭ ᱟᱨᱦᱚᱸ ᱵᱟᱵᱟ ᱛᱟᱹᱞᱤᱧ ᱱᱚᱜᱼᱚᱭ ᱢᱤᱫᱴᱮᱱ ᱱᱟᱣᱟ ᱵᱷᱤᱰᱤᱭᱳ ᱨᱮ ᱞᱤᱧ ᱦᱮᱡ ᱮᱱᱟ᱾ ᱟᱨ ᱟᱯᱮ ᱯᱮ ᱵᱟᱲᱟᱭ ᱜᱮᱭᱟ, ᱱᱩᱭ ᱥᱟᱶ ᱟᱭᱢᱟ ᱫᱚᱢ ᱵᱷᱤᱰᱤᱭᱳ ᱵᱮᱱᱟᱣ ᱪᱩᱠᱟᱹᱣ ᱦᱩᱭ ᱠᱟᱱᱟ᱾ ᱟᱨ ᱱᱚᱜᱼᱚᱭ ᱛᱮᱦᱮᱧ ᱟᱨᱦᱚᱸ ᱱᱚᱜᱼᱚᱭ ᱥᱚᱨᱦᱟᱭ ᱞᱮᱠᱟᱱ ᱫᱤᱱ ᱱᱤᱛᱚᱜ ᱯᱚᱨᱚᱵᱽ ᱛᱤᱭᱟᱹᱜᱚᱜ ᱠᱟᱱᱟ, ᱚᱱᱟ ᱨᱮᱭᱟᱜ ᱟᱹᱰᱤ ᱟᱸᱴ ᱪᱟᱨᱪᱟ ᱢᱮᱱᱟᱜᱼᱟ᱾ ᱟᱫᱚ ᱚᱱᱟ ᱥᱚᱨᱦᱟᱭ ᱵᱟᱠᱷᱨᱟ ᱛᱮᱜᱮ ᱱᱟᱦᱟᱜ ᱛᱮᱦᱮᱧ ᱱᱩᱭ ᱵᱟᱵᱟ ᱴᱷᱮᱡ ᱤᱧ ᱜᱟᱞᱢᱟᱨᱟᱣ ᱦᱚᱪᱚ ᱵᱚᱱᱟ, ᱥᱚᱨᱦᱟᱭ ᱵᱟᱨᱮᱛᱮ ᱪᱮᱫ ᱞᱮᱠᱟ ᱠᱟᱱᱟ᱾ ᱟᱫᱚ ᱚᱱᱟ ᱠᱚ ᱵᱤᱥᱚᱭ ᱛᱮᱜᱮ ᱱᱟᱦᱟᱜ ᱛᱮᱦᱮᱧ ᱫᱚ ᱛᱮᱦᱮᱧᱟᱜ ᱵᱤᱥᱮᱥ ᱪᱟᱨᱪᱟ ᱫᱚ᱾ ᱛᱚᱵᱮ ᱵᱟ, ᱱᱚᱜᱼᱚᱭ ᱱᱤᱛᱚᱜ ᱢᱟ ᱱᱟᱦᱟᱜ ᱱᱚᱜᱼᱚᱭ ᱥᱚᱨᱦᱟᱭ ᱠᱚ ᱛᱤᱭᱟᱹᱜᱚᱜ ᱠᱟᱱ ᱛᱟᱵᱚᱱᱟ, ᱱᱤᱛᱚᱜ ᱟᱹᱰᱤ ᱥᱩᱨ ᱨᱮ ᱢᱮᱱᱟᱜᱼᱟ᱾ ᱱᱤᱛᱚᱜ ᱢᱟ ᱥᱚᱨᱦᱟᱭ ᱨᱮᱭᱟᱜ ᱜᱮ ᱪᱟᱨᱪᱟ ᱢᱮᱱᱟᱜᱼᱟ, ᱱᱤᱛᱚᱜ ᱯᱮᱲᱟ ᱠᱚ ᱞᱟᱹᱭ ᱥᱮ ᱮᱢᱟᱱ ᱛᱮᱭᱟᱜ, ᱱᱤᱛᱚᱜ ᱫᱚ ᱤᱱᱟᱹ ᱠᱚ ᱨᱮᱭᱟᱜ ᱩᱢᱫᱷᱩᱢ ᱜᱮ ᱢᱮᱱᱟᱜᱼᱟ᱾ ᱱᱤᱛᱚᱜ ᱫᱚ ᱦᱩᱲᱩ ᱠᱚ ᱥᱟᱢᱴᱟᱣ ᱵᱟᱲᱟᱭᱮᱱ ᱠᱷᱟᱡ, ᱟᱫᱚ ᱱᱚᱣᱟ ᱵᱤᱥᱚᱭ ᱛᱮᱜᱮ ᱞᱟᱝ ᱜᱟᱞᱢᱟᱨᱟᱣᱟ᱾ ᱟᱫᱚ ᱱᱚᱜᱼᱚᱭ ᱱᱟᱦᱟᱜ ᱧᱮᱞᱚᱜ ᱠᱟᱱᱟ ᱱᱚᱣᱟ ᱥᱚᱨᱦᱟᱭ ᱨᱮ ᱱᱤᱛᱚᱜ ᱡᱮᱭᱥᱮ ᱞᱟᱦᱟ ᱨᱮᱠᱚ ᱥᱚᱨᱦᱟᱭ ᱵᱟᱲᱟᱭᱮᱱᱟ, ᱡᱮᱭᱥᱮ ᱦᱟᱱᱛᱮ ᱩᱲᱤᱥᱥᱟ ᱥᱮᱫ ᱟᱨ ᱥᱮ ᱮᱢᱟᱱ ᱛᱮᱭᱟᱜ ᱦᱟᱱᱛᱮ ᱮᱴᱟᱜ ᱮᱴᱟᱜ ᱡᱟᱭᱜᱟ ᱡᱟᱭᱜᱟ ᱛᱮ, ᱦᱟᱱᱟ ᱱᱟᱦᱟᱜ ᱤᱭᱟᱹ ᱠᱟᱨᱛᱤᱠ ᱢᱟᱹᱦᱱᱟᱹ ᱞᱮᱠᱟᱨᱮ ᱩᱱ ᱡᱚᱠᱷᱮᱡ ᱨᱮᱜᱮ ᱠᱚ ᱱᱟᱦᱟᱜ ᱠᱚ ᱚᱱᱟ ᱠᱚ ᱥᱚᱨᱦᱟᱭ ᱵᱟᱲᱟᱭᱮᱱᱟ ᱩᱱ ᱡᱚᱠᱷᱮᱡ᱾ ᱟᱨ ᱱᱤᱛᱚᱜ ᱢᱟ ᱟᱵᱚ ᱥᱮᱭᱟᱜ ᱢᱟ ᱠᱷᱟᱥ ᱠᱟᱛᱮ ᱱᱚᱣᱟ ᱥᱟᱱᱛᱟᱞ ᱯᱟᱨᱜᱟᱱᱟ ᱨᱮ ᱱᱚᱜᱼᱚᱭ ᱧᱮᱞᱚᱜᱚᱜ ᱠᱟᱱᱟ ᱱᱤᱛᱚᱜ ᱱᱟᱦᱟᱜ ᱱᱚᱜᱼᱚᱭ ᱡᱟᱱᱩᱣᱟᱨᱤ ᱢᱟᱹᱦᱱᱟᱹ ᱨᱮᱵᱚᱱ ᱥᱮ ᱯᱩᱥ ᱨᱮᱵᱚᱱ ᱥᱚᱨᱦᱟᱭᱚᱜ ᱠᱟᱱᱟ᱾ ᱟᱨ ᱱᱚᱣᱟ ᱨᱮ ᱱᱤᱛᱚᱜ ᱟᱵᱚ ᱵᱚᱱ ᱥᱚᱨᱦᱟᱭᱚᱜ ᱠᱟᱱᱟ, ᱟᱨ ᱢᱮᱱᱠᱷᱟᱱ ᱤᱧᱤᱧ ᱜᱩᱱᱟᱹᱱ ᱵᱟᱲᱟᱭᱟ, ᱟᱭᱢᱟ ᱩᱛᱟᱹᱨ ᱤᱭᱟᱹ ᱦᱚᱲ ᱠᱚᱠᱚ ᱨᱚᱲ ᱵᱟᱲᱟᱭᱟ, ᱵᱚᱞᱮ ᱱᱚᱣᱟ ᱯᱩᱥ ᱫᱚ ᱵᱚᱞᱮ ᱮᱢᱟᱱ ᱛᱮᱭᱟᱜ ᱡᱤᱱᱤᱥ ᱨᱮ, ᱡᱮᱭᱥᱮ ᱟᱭᱳ ᱦᱚᱲ ᱠᱚᱠᱚ ᱨᱚᱲ ᱵᱟᱲᱟᱭᱟ, ᱪᱩᱞᱦᱟᱹ ᱵᱮᱱᱟᱣ ᱫᱚ ᱵᱟᱝ ᱡᱩᱛᱩᱜᱼᱟ ᱯᱩᱥ ᱨᱮ, ᱥᱮ ᱵᱟᱯᱞᱟ ᱥᱟᱨ ᱥᱟᱹᱜᱩᱱ ᱠᱚ ᱠᱟᱛᱷᱟ ᱠᱚᱦᱚᱸ ᱚᱱᱟ ᱯᱩᱥ ᱨᱮᱫᱚ ᱵᱟᱠᱚ ᱧᱮᱞ ᱧᱮᱯᱮᱞᱚᱜᱼᱟ, ᱥᱮ ᱵᱟᱠᱚ, ᱱᱚᱣᱟ ᱠᱚᱫᱚ ᱠᱚ ᱜᱟᱞᱢᱟᱨᱟᱣᱟ᱾ ᱟᱨ ᱮᱢᱟᱱ ᱛᱮᱭᱟᱜ ᱟᱹᱰᱤ ᱰᱷᱮᱨ ᱱᱚᱣᱟ ᱵᱚᱞᱮ ᱯᱩᱥ ᱨᱮᱫᱚ ᱠᱚ ᱵᱚᱞᱮ ᱠᱚ ᱢᱚᱡᱽ ᱵᱚᱞᱮ ᱥᱟᱨ ᱥᱟᱹᱜᱩᱱ ᱨᱮᱭᱟᱜ ᱠᱟᱛᱷᱟ ᱥᱮ ᱥᱩᱵᱷ ᱫᱤᱱ ᱵᱟᱠᱚ ᱢᱮᱛᱟᱣᱟᱜᱼᱟ ᱱᱚᱣᱟ ᱯᱩᱥ ᱢᱟᱹᱦᱱᱟᱹ ᱫᱚ᱾ ᱚᱱᱠᱟ ᱨᱚᱲ ᱵᱟᱲᱟᱧ ᱟᱸᱡᱚᱢ ᱟᱠᱟᱫ ᱠᱚᱣᱟ᱾ ᱟᱨ ᱱᱚᱣᱟ ᱥᱩᱵᱷ ᱫᱤᱱ ᱡᱩᱫᱤ ᱵᱟᱝ ᱠᱟᱱ ᱠᱷᱟᱡ, ᱱᱚᱣᱟ ᱥᱚᱨᱦᱟᱭ ᱟᱥᱚᱞ ᱢᱟᱨᱟᱝ ᱫᱟᱹᱭ ᱥᱚᱨᱦᱟᱭ, ᱱᱚᱣᱟ ᱫᱚ ᱮᱠᱫᱚᱢ ᱯᱚᱨᱚᱵᱽ ᱨᱮᱦᱚᱸ ᱡᱚᱛᱚ ᱠᱷᱚᱡ ᱥᱚᱨᱚᱥ ᱯᱚᱨᱚᱵᱽ ᱠᱟᱱ ᱛᱟᱵᱚᱱᱟ ᱥᱚᱨᱦᱟᱭ᱾ ᱟᱨ ᱱᱚᱣᱟ ᱯᱩᱥ ᱢᱟᱹᱦᱱᱟᱹ ᱪᱤᱠᱟᱛᱮ ᱦᱩᱭᱩᱜ ᱠᱟᱱᱟ? ᱱᱚᱣᱟ ᱟᱢ ᱪᱮᱫ ᱞᱮᱠᱟᱢ ᱵᱩᱡᱷᱟᱹᱣ ᱮᱫᱟ? ᱟᱫᱚ ᱱᱚᱣᱟ ᱫᱚ ᱮᱱᱛᱮᱫ ᱟᱵᱚ ᱥᱚᱢᱟᱡᱽ ᱨᱮ ᱡᱮᱞᱮᱠᱟ 1855 ᱞᱟᱜᱽᱵᱷᱟᱜᱽ ᱨᱮ ᱥᱤᱫᱟᱹ ᱠᱟᱹᱱᱦᱩ ᱠᱤᱱ ᱦᱩᱞ ᱞᱮᱫᱟ᱾ ᱥᱤᱫᱟᱹ ᱠᱟᱹᱱᱦᱩ ᱦᱩᱞ ᱨᱮ ᱟᱭᱢᱟ ᱫᱤᱱ ᱞᱟᱹᱲᱦᱟᱹᱭ ᱪᱟᱞᱟᱣ ᱮᱱᱟ᱾ ᱟᱨ ᱥᱚᱨᱠᱟᱨ ᱥᱚᱸᱜᱮ ᱦᱚᱸ ᱞᱟᱹᱲᱦᱟᱹᱭ ᱦᱩᱭᱱᱟ᱾ ᱟᱨ ᱞᱟᱹᱲᱦᱟᱹᱭ ᱫᱚ ᱮᱦᱚᱵ ᱞᱮᱱᱟ ᱢᱟᱦᱟᱡᱚᱱ ᱥᱟᱶᱛᱮ᱾ ᱢᱮᱱᱠᱷᱟᱡ ᱚᱱᱟᱨᱮ ᱩᱱᱠᱩ ᱥᱚᱨᱠᱟᱨᱤ ᱦᱚᱲ, ᱡᱮᱞᱮᱠᱟ ᱫᱟᱨᱳᱜᱟ ᱠᱚ, ᱡᱮᱞᱮᱠᱟ ᱩᱱ ᱡᱚᱠᱷᱮᱱ ᱟᱢᱲᱟᱯᱟᱲᱟ ᱨᱮᱱ ᱠᱤᱱᱟᱨᱟᱢ ᱵᱷᱚᱜᱚᱛ ᱧᱩᱛᱩᱢᱟᱱᱤᱡ ᱢᱤᱫᱴᱮᱱ ᱢᱟᱦᱟᱡᱚᱱᱮ ᱛᱟᱦᱮᱸ ᱠᱟᱱᱟ, ᱩᱱᱤ ᱫᱚᱭ ᱛᱚᱞ ᱪᱟᱵᱟᱣ ᱟᱠᱟᱫ ᱛᱟᱦᱮᱱᱟ ᱚᱱᱟ ᱮᱞᱟᱠᱟ ᱨᱮ᱾ ᱟᱫᱚ ᱟᱨ ᱩᱱᱤ ᱫᱚ ᱢᱤᱫᱴᱮᱡ ᱫᱟᱨᱳᱜᱟᱭ ᱢᱟᱦᱮᱥᱞᱟᱞ ᱧᱩᱛᱩᱢᱟᱱᱤᱡ ᱮ ᱛᱟᱦᱮᱸ ᱠᱟᱱᱟ ᱫᱟᱨᱳᱜᱟ, ᱩᱱᱤ ᱛᱩᱞᱩᱡ ᱥᱚᱢᱯᱚᱨᱠ ᱟᱹᱰᱤ ᱛᱟᱦᱮᱸ ᱠᱟᱱ ᱛᱟᱭᱟ᱾ ᱟᱫᱚ ᱩᱱᱤ ᱠᱤᱱᱟᱨᱟᱢ ᱵᱷᱚᱜᱚᱛ ᱪᱮᱫ ᱮ ᱢᱮᱛᱟᱭᱟ, ᱚᱱᱟᱜᱮ ᱩᱱᱤ ᱠᱟᱹᱢᱤ ᱦᱩᱭᱩᱜ ᱠᱟᱱ ᱛᱟᱭ ᱛᱟᱦᱮᱱᱟ, ᱩᱱᱤ ᱫᱟᱨᱳᱜᱟ ᱢᱟᱦᱮᱥᱞᱟᱞ᱾ ᱟᱨ ᱚᱱᱠᱟᱛᱮ ᱚᱠᱚᱭ ᱠᱚᱪᱚᱭ ᱨᱟᱸᱜᱟᱣᱟᱫ ᱠᱚᱣᱟ, ᱮᱸᱫᱽᱨᱮᱭᱟᱫ ᱠᱚᱣᱟᱭ, ᱛᱚᱵᱮ ᱩᱱᱤ ᱫᱚ ᱵᱮᱵᱟᱹᱲᱤᱡ ᱛᱮ ᱩᱱᱤ ᱫᱟᱨᱳᱜᱟᱭ ᱞᱟᱹᱭᱫᱟ, ᱱᱩᱭ ᱥᱟᱵ ᱤᱫᱤᱭᱮᱭᱟ᱾ ᱟᱫᱚ ᱚᱱᱠᱟᱛᱮ ᱚᱱᱠᱟ ᱠᱚ ᱥᱟᱵ ᱵᱟᱲᱟ ᱦᱚᱪᱚ ᱠᱮᱫ ᱠᱚᱣᱟ, ᱡᱮᱦᱮᱞ ᱵᱟᱲᱟ ᱦᱚᱪᱚ ᱠᱮᱫ ᱠᱚᱣᱟ ᱟᱹᱰᱤ ᱩᱛᱟᱹᱨ᱾ ᱚᱱᱠᱟᱛᱮ ᱯᱟᱨᱮᱥᱟᱱ ᱪᱟᱵᱟᱭᱮᱱᱟ ᱠᱚ ᱦᱚᱲ᱾ ᱟᱨ ᱯᱟᱨᱮᱥᱟᱱ ᱪᱟᱵᱟ ᱠᱟᱛᱮ ᱚᱱᱠᱟᱛᱮ ᱩᱱᱠᱤᱱ ᱥᱤᱫᱟᱹ ᱟᱨ ᱠᱟᱹᱱᱦᱩ ᱱᱮᱛᱟ ᱠᱤᱱ ᱩᱰᱩᱠᱮᱱᱟ, ᱟᱹᱠᱤᱱ ᱵᱚᱭᱦᱟ᱾ ᱟᱨ ᱩᱱ ᱡᱚᱠᱷᱮᱱ ᱟᱫᱚ ᱠᱚ ᱚᱱᱠᱟ ᱜᱮ ᱛᱚᱞ ᱤᱫᱤᱭᱮᱫ ᱠᱚ ᱛᱟᱦᱮᱱᱟ᱾ ᱜᱟᱹᱨᱵᱷᱩ ᱧᱩᱛᱩᱢᱟᱱᱤᱡ ᱦᱚᱲ ᱟᱨ ᱪᱤᱞᱤ ᱠᱚᱪᱚ ᱧᱩᱛᱩᱢ ᱛᱟᱦᱮᱸ ᱠᱟᱱ ᱛᱟᱠᱚᱣᱟ, ᱟᱨ ᱥᱟᱢ ᱯᱟᱨᱜᱟᱱᱟ ᱩᱱ ᱡᱚᱠᱷᱮᱡ ᱛᱟᱦᱮᱸ ᱠᱟᱱᱟ ᱢᱟᱨᱮ ᱠᱚᱞᱦᱟ ᱨᱮ᱾ ᱟᱫᱚ ᱩᱱ ᱡᱚᱠᱷᱮᱡ ᱩᱱᱠᱤᱱ ᱥᱤᱫᱟᱹ ᱠᱟᱹᱱᱦᱩ ᱴᱷᱮᱡ ᱥᱟᱢ ᱯᱟᱨᱜᱟᱱᱟᱭ ᱥᱚᱢᱯᱚᱨᱠ ᱠᱟᱛᱮ ᱚᱱᱟᱛᱮ ᱟᱨ ᱠᱚᱠᱚ ᱟᱹᱰᱤ ᱩᱛᱟᱹᱨ ᱫᱟᱹᱲ ᱤᱫᱤ ᱠᱟᱛᱮ ᱠᱷᱚᱵᱚᱨ ᱠᱚ ᱞᱟᱹᱭ ᱟᱠᱚ ᱠᱟᱱ ᱛᱟᱦᱮᱱᱟ, ᱱᱚᱣᱟ ᱟᱛᱳ ᱠᱷᱚᱱ ᱦᱟᱱᱟ ᱴᱚᱞᱟ, ᱟᱢ ᱦᱟᱱᱟ ᱴᱚᱞᱟ ᱫᱟᱹᱲ ᱤᱫᱤ ᱢᱮ ᱟᱨ ᱞᱟᱹᱭ ᱟᱠᱚ ᱢᱮ᱾ ᱩᱱᱠᱩ ᱦᱟᱱᱟᱴᱟᱜ ᱟᱛᱳ ᱠᱚ ᱞᱟᱹᱭ ᱟᱠᱚᱣᱟ, ᱩᱱᱠᱩ ᱦᱟᱱᱟᱴᱟᱜ ᱟᱛᱳ ᱠᱚ ᱞᱟᱹᱭ ᱟᱠᱚᱣᱟ, ᱚᱱᱠᱟᱛᱮ ᱢᱤᱫ ᱜᱷᱟᱹᱲᱤᱡ ᱛᱮ ᱠᱷᱚᱵᱚᱨ ᱯᱟᱥᱱᱟᱜ ᱠᱟᱱ ᱛᱟᱦᱮᱱᱟ᱾ ᱟᱫᱚ ᱜᱟᱹᱨᱵᱷᱩ ᱟᱨ ᱥᱚᱸᱜᱮ ᱛᱮ ᱛᱚᱵᱮ ᱩᱱᱤ ᱢᱚᱦᱮᱥᱞᱟᱞ ᱫᱟᱨᱳᱜᱟ ᱫᱚ ᱥᱟᱵ ᱠᱟᱛᱮ ᱵᱷᱟᱜᱚᱞᱯᱩᱨ ᱡᱮᱞ ᱮ ᱤᱫᱤᱭᱮᱫ ᱠᱚ ᱛᱟᱦᱮᱱᱟ᱾ ᱟᱨ ᱚᱱᱟ ᱤᱫᱤ ᱠᱨᱚᱢ ᱨᱮ ᱛᱚᱵᱮ ᱱᱚᱰᱮ ᱚᱱᱮ ᱪᱮᱫ ᱠᱚ ᱢᱮᱛᱟᱜᱼᱟ, ᱚᱱᱮ ᱠᱚ ᱛᱚᱞ ᱟᱠᱟᱫ ᱡᱟᱦᱟᱸ ᱤᱭᱟᱹ ᱵᱟᱲᱮ ᱫᱟᱨᱮ, ᱯᱟᱸᱪ ᱠᱟᱹᱴᱷᱤᱭᱟᱹ᱾ ᱯᱟᱸᱪ ᱠᱟᱹᱴᱷᱤᱭᱟᱹ, ᱯᱟᱸᱪ ᱠᱟᱹᱴᱷᱤᱭᱟᱹ ᱚᱱᱟ ᱵᱟᱲᱮ ᱫᱟᱨᱮ ᱴᱷᱮᱱ ᱛᱚᱵᱮ ᱥᱤᱫᱟᱹ ᱟᱨ ᱠᱟᱹᱱᱦᱩ ᱫᱚᱠᱤᱱ ᱦᱮᱡ ᱞᱟᱦᱟᱭᱮᱱᱟ᱾ ᱟᱨ ᱜᱟᱫᱮᱞ ᱦᱚᱲ ᱠᱚ ᱠᱤᱱ ᱟᱹᱜᱩ ᱠᱮᱫ ᱠᱚᱣᱟ ᱚᱸᱰᱮ, ᱟᱨ ᱚᱸᱰᱮ ᱢᱮᱱᱟᱜ ᱠᱚᱣᱟ᱾ ᱟᱨ ᱜᱟᱹᱨᱵᱷᱩ ᱟᱨ ᱩᱱᱤ ᱥᱚᱸᱜᱮ ᱛᱮᱱ ᱵᱟᱨ ᱦᱚᱲ ᱥᱮ ᱯᱮ ᱦᱚᱲ ᱠᱚ ᱛᱚᱞ ᱟᱹᱜᱩᱭᱮᱫ ᱠᱚᱣᱟ, ᱩᱱᱠᱩ ᱫᱚ ᱛᱟᱭᱱᱚᱢ ᱮᱱᱟ ᱠᱚ ᱟᱨ ᱱᱩᱠᱩ ᱠᱚ ᱞᱟᱦᱟᱭᱮᱱᱟ ᱚᱸᱰᱮ᱾ ᱟᱨ ᱡᱚᱵ ᱠᱤᱱ ᱚᱸᱰᱮ ᱛᱤᱭᱟᱹᱜ ᱠᱮᱫᱟ ᱠᱚ ᱛᱤᱨᱮ ᱚᱱᱟ ᱯᱟᱸᱪ ᱠᱟᱹᱴᱷᱤᱭᱟᱹ ᱵᱟᱲᱮ, ᱛᱚᱵᱮ ᱚᱸᱰᱮ ᱢᱮᱛᱟ ᱠᱚ ᱠᱟᱱᱟ, ᱚᱠᱚᱭ ᱦᱩᱠᱩᱢ ᱛᱮ ᱱᱩᱠᱤᱱ ᱫᱚ ᱛᱚᱞ ᱤᱫᱤᱭᱮᱫ ᱠᱤᱱᱟ, ᱪᱮᱫ ᱠᱤᱱ ᱵᱟᱹᱲᱤᱡ ᱠᱟᱫᱟ ᱩᱱᱠᱩ ᱫᱚ? ᱟᱫᱚ ᱮᱱᱛᱮ ᱩᱱᱠᱩ ᱫᱚ ᱮᱱᱛᱮ ᱟᱭᱟᱜ ᱯᱟᱵᱚᱨᱮ ᱩᱫᱩᱜ ᱫᱟ ᱩᱱᱤ ᱫᱟᱨᱚᱜᱟ ᱦᱚᱸ᱾ ᱢᱚᱦᱮᱥᱞᱟᱞ ᱫᱟᱨᱚᱜᱟ᱾ ᱢᱚᱦᱮᱥᱞᱟᱞ ᱫᱟᱨᱚᱜᱟ᱾ ᱟᱫᱚ ᱚᱸᱰᱮ ᱜᱮ ᱚᱱᱮ, ᱨᱟᱲᱟ ᱠᱚᱢᱮ᱾ ᱟᱫᱚ ᱜᱟᱹᱨᱵᱷᱩ ᱠᱚ ᱨᱟᱲᱟ ᱠᱮᱫᱮᱭᱟ, ᱩᱱᱤ ᱢᱟ ᱤᱱᱫᱨᱤ ᱛᱷᱟᱠᱟᱣ ᱠᱟᱱ ᱛᱮ ᱞᱟᱦᱟ ᱛᱮᱦᱚᱸ ᱠᱚ ᱡᱮᱦᱮᱞ ᱦᱚᱪᱚ ᱞᱮᱫᱮᱭᱟ, ᱟᱨᱦᱚᱸ ᱱᱤᱛᱚᱜ ᱟᱨᱦᱚᱸ ᱤᱫᱤᱭᱮᱫᱮ ᱛᱟᱦᱮᱸᱜᱼᱟ᱾ ᱢᱟ ᱟᱨᱚ ᱮᱠᱫᱚᱢ ᱩᱱᱤ ᱫᱚ ᱛᱟᱨᱣᱟᱲᱤ ᱚᱠᱚᱭ ᱴᱷᱮᱡ ᱪᱚ ᱛᱟᱦᱮᱸ ᱠᱟᱱᱟ, ᱨᱮᱡ ᱠᱮᱫᱮᱭᱟ ᱟᱨ ᱮᱠᱫᱚᱢ ᱢᱚᱦᱮᱥᱞᱟᱞ ᱫᱟᱨᱚᱜᱟᱭ ᱢᱟᱜ ᱠᱮᱫᱮᱭᱟ᱾ ᱢᱟᱜ ᱠᱮᱫᱮᱭᱟᱭ? ᱢᱟᱜ ᱠᱮᱫᱮᱭᱟᱭ᱾ ᱟᱨ ᱚᱸᱰᱮ ᱜᱮ ᱟᱨ ᱢᱟᱦᱮᱥᱞᱟᱞ ᱫᱟᱨᱚᱜᱟ ᱦᱚᱸᱭ ᱢᱟᱜ ᱠᱮᱫᱮᱭᱟ᱾ ᱟᱨ ᱟᱹᱰᱤ ᱩᱛᱟᱹᱨ ᱚᱸᱰᱮ ᱮᱱᱛᱮ ᱨᱚᱯᱚᱲ ᱮᱱᱟ ᱠᱚ᱾ ᱯᱟᱦᱞᱮ ᱫᱚ ᱢᱮᱛᱟᱭ ᱠᱟᱱᱟ ᱠᱚ, ᱫᱟᱨᱚᱜᱟ ᱠᱚ ᱢᱮᱛᱟᱭ ᱠᱟᱱᱟ, "ᱟᱞᱮ ᱨᱮᱱ ᱥᱟᱦᱮᱵ, ᱟᱞᱮ ᱨᱮᱱ ᱱᱩᱭ ᱨᱟᱡᱟ ᱰᱚᱵᱚᱜ ᱟᱭ ᱤᱫᱤᱧ ᱢᱮ᱾" ᱟᱫᱚ ᱚᱱᱟ ᱫᱚ ᱵᱟᱭ ᱜᱟᱪᱷᱟᱜ ᱠᱟᱱᱟ ᱛᱷᱚᱨ, ᱩᱱᱤ ᱫᱚ ᱮᱱᱛᱮ ᱫᱟᱨᱚᱜᱟ ᱠᱟᱱᱟ᱾ ᱟᱨ ᱛᱤᱨᱤᱡ ᱠᱟᱛᱮ ᱵᱚᱞᱮ ᱢᱚᱸᱰᱟᱭᱮᱫ ᱠᱚᱣᱟ᱾ ᱢᱟ ᱢᱟᱜ ᱥᱟᱱᱟᱝ ᱠᱮᱫᱮ ᱠᱚ ᱚᱸᱰᱮ ᱜᱮ᱾ ᱟᱨ ᱩᱱᱤ ᱤᱭᱟᱹ ᱦᱚᱸ, ᱠᱮᱫᱟᱨᱟᱢ ᱵᱷᱚᱜᱚᱛ ᱦᱚᱸ, ᱩᱱᱠᱤᱱ ᱫᱚ ᱚᱸᱰᱮ ᱜᱮ ᱠᱚ ᱢᱟᱜ ᱜᱚᱡ ᱠᱮᱫ ᱠᱤᱱᱟ᱾ ᱚᱸᱰᱮ ᱠᱷᱚᱡ ᱜᱮ ᱞᱟᱹᱲᱦᱟᱹᱭ ᱫᱚ ᱢᱟᱦᱮᱥᱞᱟᱞ ᱫᱟᱨᱚᱜᱟ ᱟᱨ ᱠᱮᱫᱟᱨᱟᱢ ᱵᱷᱚᱜᱚᱛ᱾ ᱠᱮᱫᱟᱨᱟᱢ ᱵᱷᱚᱜᱚᱛ, ᱵᱟᱱᱟᱨ ᱠᱚ ᱢᱟᱜ ᱜᱚᱡ ᱠᱮᱫ ᱠᱤᱱᱟ᱾ ᱢᱟᱜ ᱜᱚᱡ ᱠᱮᱫ ᱠᱤᱱᱟ ᱠᱚ᱾ ᱟᱨ ᱛᱚᱵᱮ ᱚᱱᱟᱛᱮ ᱞᱟᱹᱲᱦᱟᱹᱭ ᱫᱚ ᱥᱟᱹᱨᱫᱤᱭᱮᱱᱟ᱾ ᱟᱫᱚ ᱟᱭᱢᱟ ᱡᱟᱭᱜᱟ ᱨᱮ ᱞᱟᱹᱲᱦᱟᱹᱭ ᱦᱩᱭᱱᱟ, ᱜᱚᱴᱟ, ᱢᱟᱱᱮ ᱵᱩᱡᱷᱟᱹᱣ ᱢᱮ, ᱱᱚᱣᱟ ᱥᱟᱱᱛᱟᱞ ᱯᱟᱨᱜᱟᱱᱟ ᱫᱚ ᱠᱟᱹᱨᱤᱵ ᱠᱟᱹᱨᱤᱵ ᱜᱚᱴᱟ ᱞᱟᱹᱲᱦᱟᱹᱭ ᱦᱩᱭᱱᱟ ᱵᱮᱲᱦᱟᱭ ᱛᱮ᱾ ᱚᱱᱠᱟ ᱚᱱᱟ ᱟᱢᱲᱟᱯᱟᱲᱟ ᱠᱚᱨᱮ ᱢᱟ ᱞᱟᱹᱲᱦᱟᱹᱭ ᱦᱩᱭᱱᱟ᱾ ᱟᱢᱲᱟᱯᱟᱲᱟ ᱨᱮᱱ ᱫᱤᱠᱩ ᱦᱚᱸ ᱟᱫᱚᱢ ᱫᱚᱠᱚ ᱱᱚᱛᱮᱭᱮᱱᱟ, ᱜᱚᱲᱚᱭᱮᱱᱟ, ᱥᱤᱫᱩ ᱠᱟᱹᱱᱦᱩ ᱠᱚ ᱜᱚᱲᱚᱣᱟᱜ ᱠᱤᱱᱟ᱾ ᱟᱨ ᱚᱱᱠᱟᱛᱮ ᱞᱟᱹᱲᱦᱟᱹᱭ ᱫᱚ ᱵᱟᱲᱦᱟᱣ ᱪᱟᱞᱟᱣᱱᱟ᱾ ᱥᱟᱦᱮᱵᱽᱜᱚᱸᱡᱽ ᱦᱟᱹᱵᱤᱡ ᱠᱚ ᱞᱟᱜᱟ ᱠᱮᱫ ᱠᱚᱣᱟ ᱥᱟᱦᱮᱵᱚᱜ ᱠᱚ᱾ ᱟᱨ ᱮᱠᱫᱚᱢ ᱛᱮ ᱩᱱᱠᱩ ᱞᱟᱹᱣᱠᱟᱹ ᱛᱮᱠᱚ ᱫᱟᱹᱲ ᱛᱟᱵ ᱠᱮᱫᱟ, ᱦᱟᱱᱛᱮ ᱠᱚ ᱛᱮᱨᱟᱝ ᱠᱮᱫ ᱠᱚᱣᱟ ᱱᱚᱛᱮ ᱩᱱ ᱡᱚᱠᱷᱚᱡ ᱦᱚᱸ᱾ ᱟᱨ ᱦᱟᱸᱰᱮ ᱤᱭᱟᱹ ᱠᱚ ᱢᱮᱛᱟᱜᱼᱟ ᱯᱤᱭᱟᱞᱟᱯᱩᱨ, ᱚᱸᱰᱮ ᱞᱟᱹᱲᱦᱟᱹᱭ ᱦᱩᱭᱱᱟ᱾ ᱚᱸᱰᱮ ᱜᱮ ᱤᱭᱟᱹ ᱫᱚ, ᱠᱟᱹᱱᱦᱩ ᱫᱚ ᱚᱸᱰᱮ ᱠᱚ ᱴᱷᱩ ᱠᱮᱫᱮᱭᱟ, ᱵᱟᱝ ᱫᱚ ᱚᱸᱰᱮ ᱜᱮ ᱜᱚᱡ ᱮᱱᱟ᱾ ᱟᱨ ᱴᱷᱩ ᱜᱚᱡ ᱠᱮᱫᱮᱭᱟ ᱠᱚ ᱩᱱᱤ ᱫᱚ᱾ ᱴᱷᱩ ᱜᱚᱡ ᱠᱮᱫᱮᱭᱟ ᱠᱚ᱾ ᱛᱚᱵᱮ ᱤᱱᱟᱹ ᱠᱟᱛᱮ ᱫᱚ ᱦᱩᱭᱩᱜ ᱠᱟᱱᱟ, ᱛᱚᱵᱮ ᱥᱤᱫᱟᱹ ᱦᱚᱸ ᱜᱩᱞᱤ ᱯᱟᱲᱟᱣ ᱟᱫᱮᱭᱟ᱾ ᱟᱫᱚ ᱩᱱᱤ ᱫᱚ ᱚᱱᱮ ᱥᱮᱸᱫᱽᱨᱟ ᱤᱫᱤ ᱠᱚ, ᱟᱫᱚ ᱩᱱᱠᱩ ᱨᱮᱱ ᱮᱡᱮᱱᱴ ᱠᱚ ᱛᱟᱦᱮᱸ ᱠᱟᱱᱟ, ᱩᱱᱠᱩ ᱥᱚᱨᱠᱟᱨ ᱨᱮᱱ, ᱩᱱᱠᱩ ᱜᱮᱠᱚ ᱯᱟᱛᱟ ᱠᱚ ᱞᱟᱹᱭ ᱤᱫᱤ ᱠᱮᱫᱟ, ᱱᱟᱛᱮ ᱫᱟᱹᱲ ᱟᱠᱟᱱ, ᱱᱚᱛᱮ ᱫᱚ ᱟᱫᱚ ᱠᱚ ᱥᱟᱵ ᱠᱮᱫᱮᱭᱟ᱾ ᱥᱟᱵ ᱠᱮᱫᱮᱭᱟ ᱠᱚ ᱥᱤᱫᱟᱹ ᱫᱚ? ᱦᱮᱸ, ᱥᱤᱫᱟᱹ ᱫᱚᱠᱚ ᱥᱟᱵ ᱠᱮᱫᱮᱭᱟ᱾ ᱟᱨ ᱥᱟᱵ ᱠᱟᱛᱮ ᱚᱱᱟ ᱵᱟᱝ ᱫᱚ ᱵᱷᱚᱜᱽᱱᱟᱰᱤ ᱨᱮᱭᱟᱜ ᱟᱛᱳ ᱨᱮᱭᱟᱜ ᱚᱠᱟ ᱴᱷᱮᱡ ᱠᱚ ᱩᱱᱤ ᱠᱚ ᱯᱟᱹᱥᱤ ᱠᱮᱫᱮᱭᱟ, ᱯᱟᱹᱥᱤ ᱜᱚᱡ ᱠᱮᱫᱮᱭᱟ ᱠᱚ ᱦᱚᱲ ᱠᱚ ᱡᱟᱨᱣᱟ ᱠᱟᱛᱮ᱾ ᱟᱫᱚ ᱚᱱᱠᱟᱛᱮ ᱩᱱᱠᱤᱱ ᱠᱚ ᱜᱚᱡ ᱠᱮᱫ ᱠᱤᱱᱟ᱾ ᱟᱨ ᱞᱟᱹᱲᱦᱟᱹᱭ ᱫᱚ ᱚᱱᱛᱮ ᱪᱟᱞᱟᱣ ᱤᱫᱤ ᱞᱮᱱ ᱜᱮᱭᱟ ᱟᱭᱢᱟ ᱫᱤᱱ ᱜᱮ᱾ ᱟᱫᱚ ᱚᱱᱟ ᱤᱭᱟᱹᱛᱮ, ᱱᱚᱛᱮ ᱡᱮᱞᱮᱠᱟ ᱡᱩᱱ ᱡᱩᱞᱟᱭ ᱠᱚᱨᱮ ᱦᱚᱸ, ᱚᱱᱟ ᱠᱚᱨᱮ ᱟᱜᱚᱥᱴ ᱤᱭᱟᱹ ᱠᱚᱨᱮ ᱦᱚᱸ, ᱚᱱᱟ ᱢᱟ ᱞᱟᱹᱲᱦᱟᱹᱭ ᱢᱟ ᱛᱟᱦᱮᱸ ᱠᱟᱱ ᱜᱮ᱾ ᱛᱚᱵᱮ ᱯᱩᱥ, ᱠᱟᱨᱛᱤᱠ ᱨᱮᱢᱟ, ᱠᱟᱨᱛᱤᱠ ᱤᱭᱟᱹ ᱨᱮᱢᱟ ᱵᱚᱱ ᱥᱚᱦᱨᱟᱭᱚᱜ ᱠᱟᱱ ᱛᱟᱦᱮᱸᱫ᱾ ᱦᱮᱸ, ᱯᱟᱹᱦᱤᱞ ᱢᱟ᱾ ᱟᱫᱚ ᱚᱱᱟ ᱥᱚᱦᱨᱟᱭ ᱫᱚ ᱵᱟᱝ ᱦᱩᱭ ᱞᱮᱱᱟ᱾ ᱟᱫᱚ ᱚᱱᱠᱟᱛᱮ ᱚᱱᱟ ᱞᱟᱹᱲᱦᱟᱹᱭ ᱨᱮᱜᱮ ᱠᱚ ᱛᱟᱦᱮᱸᱭᱮᱱᱟ ᱫᱤᱥᱚᱢ ᱦᱚᱲ᱾ ᱟᱫᱚ ᱚᱱᱟ ᱠᱟᱨᱛᱤᱠ ᱨᱮ, ᱠᱟᱨᱛᱤᱠ ᱤᱧ ᱢᱮᱱᱟ, ᱟᱹᱥᱤᱱ ᱨᱮ ᱵᱟᱝ ᱥᱚᱦᱨᱟᱭ ᱦᱩᱭ ᱞᱮᱱ ᱛᱟᱵᱚᱱᱟ, ᱟᱹᱥᱤᱱ ᱟᱢᱵᱟᱥ ᱨᱮ᱾ ᱟᱫᱚ ᱵᱟᱝ ᱦᱩᱭ ᱞᱮᱱᱠᱷᱟᱱ ᱚᱱᱟ ᱫᱚ ᱛᱟᱦᱮᱸᱭᱮᱱᱟ, ᱯᱮᱱᱰᱮᱞ ᱜᱮ ᱛᱟᱦᱮᱸᱭᱮᱱᱟ᱾ ᱛᱤᱨᱮ ᱞᱟᱹᱲᱦᱟᱹᱭ ᱥᱟᱱᱛᱤᱭᱮᱱᱟ, ᱥᱟᱱᱛᱤᱭᱮᱱ ᱠᱷᱟᱡ ᱫᱚ ᱛᱚᱵᱮ ᱫᱚ ᱟᱫᱚ ᱫᱤᱥᱚᱢ ᱦᱚᱲ ᱠᱚ ᱡᱟᱨᱣᱟᱭᱮᱱᱟ, ᱟᱨᱦᱚᱸ ᱡᱟᱨᱣᱟ ᱠᱟᱛᱮ ᱠᱚ ᱜᱟᱞᱢᱟᱨᱟᱣ ᱠᱮᱫᱟ, ᱛᱚᱵᱮ ᱥᱚᱦᱨᱟᱭ ᱫᱚ ᱵᱟᱵᱚᱱ ᱥᱚᱦᱨᱟᱭ ᱠᱟᱱᱟ, ᱟᱫᱚ ᱵᱚᱸᱜᱟ ᱵᱩᱨᱩ ᱫᱚ ᱵᱚᱱ ᱪᱤᱠᱟ ᱵᱟᱵᱚᱱ ᱢᱟᱱᱟᱣ ᱠᱚᱣᱟ ᱵᱚᱞᱮ ᱱᱮᱥ ᱫᱚ ᱵᱟᱝ ᱢᱟᱱᱟᱣ ᱜᱮ ᱦᱩᱭᱩᱜ ᱛᱟᱵᱚᱱᱟ᱾ ᱟᱫᱚ ᱚᱱᱟ ᱤᱭᱟᱹᱛᱮ ᱱᱚᱜᱼᱚᱭ ᱱᱤᱛᱚᱜ ᱫᱚ ᱟᱵᱚ ᱫᱚ ᱱᱚᱜᱼᱚᱭ 9 ᱛᱟᱹᱨᱤᱠᱷ ᱠᱮᱫᱟ ᱵᱚᱱ ᱥᱚᱦᱨᱟᱭ ᱫᱚ᱾ ᱯᱩᱥ ᱨᱮ? ᱦᱮᱸ, ᱯᱩᱥ ᱨᱮ᱾ ᱟᱫᱚ ᱚᱱᱟ ᱤᱭᱟᱹᱛᱮ ᱱᱤᱛᱚᱜ ᱫᱚ 9 ᱛᱟᱹᱨᱤᱠᱷ ᱨᱮᱵᱚᱱ ᱟᱵᱚ ᱥᱚᱦᱨᱟᱭᱚᱜ ᱠᱟᱱᱟ᱾ ᱟᱨ ᱵᱟᱝᱠᱷᱟᱡ ᱫᱚ ᱯᱷᱟᱹᱫ ᱨᱮᱭᱟᱜ ᱥᱚᱦᱨᱟᱭ ᱫᱚ ᱠᱟᱱ ᱛᱟᱵᱚᱱᱟ ᱚᱱᱟ ᱠᱟᱹᱞᱤ ᱥᱚᱦᱨᱟᱭ᱾ ᱟᱫᱚ ᱵᱚᱞᱮ ᱱᱚᱣᱟ ᱜᱮ ᱠᱟᱛᱷᱟ ᱢᱟ ᱛᱟᱦᱮᱸ ᱠᱟᱱᱟ, ᱵᱚᱞᱮ ᱱᱚᱜᱼᱚᱭ ᱱᱚᱣᱟ ᱯᱩᱥ ᱨᱮ ᱪᱮᱫᱟᱜ ᱵᱚᱱ ᱥᱚᱦᱨᱟᱭᱚᱜ ᱠᱟᱱᱟ᱾ ᱟᱫᱚ ᱯᱩᱥ ᱨᱮᱫᱚ ᱡᱮᱭᱥᱮ ᱛᱚᱵᱮ ᱮᱴᱟᱜᱟᱜ ᱠᱟᱹᱢᱤ ᱫᱚ ᱪᱤᱠᱟᱹᱛᱮ ᱵᱟᱝ ᱡᱩᱛᱩᱜ ᱠᱟᱱᱟ ᱵᱟ? ᱟᱫᱚ ᱮᱱᱛᱮ ᱚᱱᱟ ᱫᱚ ᱩᱱ ᱡᱚᱠᱷᱮᱱ ᱠᱚ, ᱮᱱᱛᱮ ᱥᱚᱢᱚᱭ ᱵᱤᱛᱟᱹᱣ ᱪᱟᱞᱟᱜ ᱠᱟᱱᱟ ᱛᱷᱚ, ᱟᱫᱚ ᱩᱥᱟᱹᱨᱟ ᱠᱚ ᱠᱟᱹᱢᱤ ᱠᱮᱫᱟ᱾ ᱵᱚᱞᱮ ᱚᱱᱟ ᱤᱭᱟᱹᱛᱮ ᱯᱩᱥ ᱨᱮᱜᱮ ᱠᱚ ᱠᱟᱹᱢᱤ ᱥᱚᱦᱨᱟᱭᱮᱱᱟ᱾ ᱟᱪᱪᱷᱟ᱾ ᱟᱫᱚ ᱚᱱᱮ ᱩᱱ ᱠᱷᱚᱡ ᱜᱮ ᱯᱩᱥ ᱨᱮ, ᱦᱮᱸ᱾ ᱯᱩᱥ ᱨᱮ ᱩᱱ ᱠᱷᱚᱡ ᱜᱮ ᱥᱚᱦᱨᱟᱭ ᱫᱚ ᱥᱚᱦᱨᱟᱭ ᱫᱚ ᱦᱩᱭᱩᱜ ᱠᱟᱱᱟ᱾ ᱦᱩᱭᱩᱜ ᱠᱟᱱᱟ᱾ ᱟᱫᱚ ᱤᱱᱟᱹ ᱠᱟᱛᱮ ᱫᱚ ᱟᱨᱦᱚᱸ ᱱᱚᱜᱼᱚᱭ ᱟᱫᱚ 9-10 ᱛᱟᱹᱨᱤᱠᱷ ᱫᱚ ᱯᱷᱤᱠᱥ ᱠᱟᱱᱟ᱾ ᱟᱫᱚ ᱱᱮᱛᱟᱨ ᱫᱚ ᱡᱟᱹᱥᱛᱤ ᱫᱚ 9 ᱛᱟᱹᱨᱤᱠᱷ, 10 ᱛᱟᱹᱨᱤᱠᱷ, ᱤᱱᱟᱹ ᱠᱚᱨᱮ ᱠᱚ, ᱦᱮᱸ, 7 ᱛᱟᱹᱨᱤᱠᱷ, 8 ᱛᱟᱹᱨᱤᱠᱷ, 9 ᱛᱟᱹᱨᱤᱠᱷ, 10 ᱛᱟᱹᱨᱤᱠᱷ, ᱤᱱᱟᱹ ᱠᱚᱨᱮ ᱜᱮᱠᱚ ᱮᱦᱚᱵ ᱮᱫᱟ᱾ ᱦᱮᱸ᱾ ᱟᱫᱚ ᱵᱚᱞᱮ ᱠᱟᱛᱷᱟ ᱢᱟ ᱱᱚᱜᱼᱚᱭ ᱟᱹᱰᱤ ᱡᱟᱹᱲᱤᱭᱟᱹ ᱜᱮ, ᱵᱚᱞᱮ ᱟᱹᱰᱤ ᱱᱚᱜᱼᱚᱭ ᱯᱟᱹᱦᱤᱞ ᱠᱷᱚᱱ ᱤᱭᱟᱹ ᱦᱮᱡ ᱤᱫᱤ ᱠᱟᱱᱟ᱾ ᱟᱨ ᱦᱟᱱᱛᱮ ᱠᱷᱚᱡ ᱢᱟ ᱦᱟᱱᱮ ᱚᱠᱟ ᱫᱚ ᱟᱹᱥᱤᱱ ᱟᱢᱵᱟᱥ ᱮᱢ ᱞᱟᱹᱭᱮᱫ ᱠᱟᱱ, ᱚᱱᱟ ᱟᱹᱥᱤᱱ ᱟᱢᱵᱟᱥ ᱠᱚᱨᱮ ᱜᱮ ᱦᱩᱭ ᱤᱫᱤ ᱠᱟᱱ ᱛᱟᱠᱚᱣᱟ, ᱡᱮᱭᱥᱮ ᱚᱱᱛᱮ ᱡᱟᱦᱟᱸ ᱠᱚᱨᱮ ᱦᱩᱭ ᱵᱟᱲᱟᱭᱮᱱᱟ, ᱮᱴᱟᱜ ᱡᱟᱭᱜᱟ ᱠᱚᱨᱮ ᱦᱩᱭ ᱵᱟᱲᱟᱭᱮᱱᱟ᱾ ᱟᱨ ᱱᱚᱜᱼᱚᱭ ᱟᱵᱚ ᱢᱟ ᱱᱚᱜᱼᱚᱭ ᱯᱩᱥ ᱢᱟᱹᱦᱱᱟᱹ, ᱟᱫᱚ ᱱᱚᱣᱟ ᱯᱩᱥ, ᱱᱤᱛᱚᱜ ᱫᱚ ᱟᱫᱚ ᱵᱚᱞᱮ ᱪᱮᱫ ᱞᱮᱠᱟ, ᱡᱮᱭᱥᱮ ᱟᱵᱚᱣᱟᱜ ᱥᱮᱫᱟᱭ ᱠᱷᱚᱡ ᱛᱟᱦᱮᱸ ᱠᱟᱱᱟ ᱦᱟᱸᱰᱮ ᱟᱹᱥᱤᱱ ᱟᱢᱵᱟᱥ ᱨᱮ, ᱟᱨ ᱱᱤᱛᱚᱜ ᱢᱟ ᱱᱚᱜᱼᱚᱭ ᱯᱩᱥ ᱢᱟᱹᱦᱱᱟᱹ, ᱟᱫᱚ ᱪᱮᱫ ᱞᱮᱠᱟ ᱱᱚᱣᱟ ᱚᱸᱰᱮ ᱜᱮ ᱡᱩᱛᱩᱜᱼᱟ ᱱᱚᱣᱟ ᱜᱮ, ᱥᱮ ᱟᱨ ᱥᱮ ᱮᱴᱟᱜ ᱮᱴᱟᱜ ᱡᱟᱭᱜᱟ ᱠᱚᱨᱮᱱ ᱡᱮᱭᱥᱮ ᱩᱲᱤᱥᱥᱟ ᱠᱚᱨᱮᱱ ᱠᱚ ᱢᱮᱱ ᱮᱱᱛᱮ ᱩᱱᱠᱩ ᱠᱚ ᱢᱟᱱᱟᱣ ᱮᱫᱟ, ᱟᱨ ᱮᱴᱟᱜ ᱮᱴᱟᱜ ᱡᱟᱭᱜᱟ ᱠᱚᱨᱮ ᱡᱮᱭᱥᱮ ᱱᱤᱛᱚᱜ ᱦᱚᱸ ᱩᱱᱠᱩ ᱚᱱᱟ ᱟᱹᱥᱤᱱ ᱟᱢᱵᱟᱥ ᱨᱮᱜᱮ ᱠᱚ ᱥᱚᱨᱦᱟᱭᱚᱜ ᱠᱟᱱᱟ᱾ ᱟᱫᱚ ᱚᱱᱛᱮ ᱱᱤᱛᱚᱜ ᱠᱚ ᱢᱮᱱᱫᱟ ᱵᱚᱞᱮ ᱡᱮᱭᱥᱮ ᱡᱚᱛᱚ ᱟᱵᱚ ᱦᱚᱲ ᱦᱚᱯᱚᱱ ᱠᱟᱱᱟ ᱵᱚᱱ ᱟᱨ ᱡᱚᱛᱚ ᱠᱚ ᱥᱚᱨᱦᱟᱭ ᱵᱚᱱ ᱢᱤᱫᱟ, ᱟᱫᱚ ᱟᱵᱚ ᱢᱟ ᱱᱚᱣᱟ ᱨᱮᱵᱚᱱ ᱦᱮᱣᱟᱣ ᱠᱟᱱ ᱟᱨ ᱩᱱᱠᱩ ᱢᱟ ᱚᱱᱟᱨᱮ, ᱟᱫᱚ ᱪᱮᱫ ᱞᱮᱠᱟ ᱢᱤᱫ ᱡᱩᱛᱩᱜᱼᱟ ᱥᱮ ᱪᱮᱫ ᱞᱮᱠᱟ? ᱢᱤᱫ ᱫᱚ ᱱᱤᱛᱚᱜ ᱩᱥᱟᱹᱨᱟ ᱫᱚ ᱵᱟᱵᱚᱱ ᱢᱤᱫ ᱫᱟᱲᱮᱭᱟᱜᱼᱟ᱾ ᱮᱱᱛᱮ ᱵᱚᱱ ᱟᱵᱚ ᱱᱚᱛᱮ ᱨᱮᱵᱚᱱ ᱦᱮᱣᱟᱭᱮᱱᱟ᱾ ᱛᱤᱱ ᱦᱟᱹᱵᱤᱡ ᱪᱟᱥᱟ ᱵᱟᱥᱟ ᱵᱟᱵᱚ ᱨᱟᱠᱟᱵ ᱴᱷᱤᱠᱟ, ᱛᱚᱵᱮ ᱟᱵᱚᱣᱟᱜ ᱫᱚ ᱱᱤᱛᱚᱜ ᱫᱚ ᱪᱚᱞᱚᱱ ᱪᱮᱫ ᱦᱩᱭ ᱠᱟᱱᱟ, ᱮᱠᱫᱚᱢ ᱦᱩᱲᱩ ᱠᱚᱵᱚᱱ ᱫᱟᱞ ᱟᱫᱮᱨᱟ, ᱵᱟᱸᱫᱤᱭᱟᱵᱚᱱ, ᱰᱷᱩᱞᱟᱹ ᱨᱮᱵᱚᱱ ᱨᱟᱠᱟᱵ ᱴᱷᱤᱠᱟ, ᱟᱫᱚ ᱵᱚᱱ ᱥᱚᱦᱨᱟᱭᱚᱜᱼᱟ᱾ ᱟᱫᱚ ᱦᱟᱺᱰᱤ ᱧᱩ ᱦᱚᱸ ᱟᱫᱚ ᱚᱲᱟᱜ ᱵᱷᱤᱛᱤᱨ ᱛᱮ ᱜᱮᱵᱚᱱ ᱟᱫᱮᱨ ᱠᱚᱣᱟ᱾ ᱟᱫᱚ ᱵᱟᱸᱫᱤ ᱠᱚ ᱞᱮᱠᱷᱟᱭᱟ, ᱚᱠᱚᱭᱟᱜ ᱰᱷᱮᱨ ᱵᱟᱸᱫᱤ ᱢᱮᱱᱟᱜᱼᱟ, ᱚᱱᱟ ᱠᱚ ᱟᱵᱚᱣᱟᱜ ᱥᱚᱢᱟᱡᱽ ᱫᱚ ᱚᱱᱟᱴᱟᱜ ᱤᱭᱟᱹ ᱦᱮᱡ ᱮᱱᱟ᱾ ᱟᱫᱚ ᱱᱮᱛᱟᱨ ᱫᱚ ᱱᱟᱦᱟᱜ ᱚᱱᱟ ᱵᱟᱸᱫᱤ ᱪᱚᱞᱚᱱ ᱪᱟᱵᱟᱣ ᱟᱠᱟᱱ ᱛᱟᱵᱚᱱᱟ᱾ ᱟᱫᱚ ᱚᱱᱟᱴᱟᱜ ᱦᱚᱸ ᱱᱤᱛᱚᱜ ᱵᱚᱱ ᱰᱷᱤᱞᱟᱹᱣ ᱧᱚᱜ ᱠᱟᱫᱟ, ᱚᱱᱟ ᱚᱲᱟᱜ ᱨᱮ ᱵᱷᱤᱛᱨᱤ ᱨᱮ ᱦᱟᱺᱰᱤ ᱧᱩ ᱦᱚᱸ᱾ ᱦᱮᱸ᱾ ᱟᱨ ᱵᱟᱝᱠᱷᱟᱱ ᱫᱚ ᱵᱟᱸᱫᱤ ᱠᱚ ᱨᱟᱠᱟᱵᱟ, ᱵᱚᱞᱮ ᱞᱮᱠᱷᱟ ᱦᱚᱪᱚ ᱠᱚᱣᱟ, ᱵᱚᱞᱮ ᱛᱤᱱᱟᱹᱜ ᱵᱟᱸᱫᱤ ᱠᱟᱫᱟ ᱯᱷᱟᱞᱱᱟ ᱛᱩᱥᱠᱟᱹ, ᱚᱠᱚᱭᱟᱜ ᱵᱟᱸᱫᱤ ᱰᱷᱮᱨᱟ, ᱚᱱᱟ ᱠᱚ᱾ ᱦᱮᱸ᱾ ᱟᱫᱚ ᱟᱹᱰᱤ ᱫᱤᱱ ᱫᱚ ᱮᱱᱛᱮ ᱤᱱᱟᱹᱜᱮ ᱛᱟᱦᱮᱸ ᱠᱟᱱ ᱛᱟᱵᱚᱱᱟ ᱟᱵᱚᱣᱟᱜ ᱢᱟ ᱥᱚᱢᱯᱚᱛᱤ ᱢᱟ ᱮᱠᱮᱱ ᱟᱵᱚ ᱪᱟᱥᱟ ᱦᱚᱯᱚᱱ ᱫᱚ, ᱮᱱᱛᱮ ᱪᱟᱥᱟ ᱨᱮ ᱚᱠᱚᱭ ᱵᱟᱵᱚᱱ ᱰᱷᱮᱨ ᱵᱚᱱ ᱪᱟᱥᱟ ᱮᱫ ᱠᱟᱱᱟ, ᱚᱠᱚᱭ ᱰᱷᱮᱨ ᱵᱟᱸᱫᱤᱭᱮᱫᱟ, ᱚᱱᱮ ᱚᱱᱟᱜᱮ ᱟᱹᱰᱤ ᱢᱟᱨᱟᱝ ᱢᱚᱦᱚᱛᱛᱚ ᱛᱟᱦᱮᱸ ᱠᱟᱱᱟ, ᱥᱮ ᱚᱱᱟᱜᱮ ᱟᱹᱰᱤ ᱯᱨᱟᱣᱩᱰ ᱵᱚᱱ ᱵᱩᱡᱷᱟᱹᱣᱮᱫ ᱛᱟᱦᱮᱱᱟ᱾ ᱟᱫᱚ ᱱᱤᱛᱚᱜ ᱱᱟᱦᱟᱜ ᱱᱚᱣᱟ ᱠᱚ ᱢᱮᱱᱫᱟ ᱡᱮᱭᱥᱮ ᱱᱤᱛᱚᱜ ᱵᱚᱞᱮ ᱥᱚᱨᱠᱟᱨ ᱥᱮᱫ ᱠᱷᱚᱱ ᱦᱚᱸ ᱟᱵᱚ ᱡᱮᱢᱚᱱ ᱪᱷᱩᱴᱤ ᱵᱚᱱ ᱧᱟᱢ ᱵᱚᱞᱮ ᱱᱚᱣᱟ ᱥᱚᱨᱦᱟᱭ ᱵᱟᱠᱷᱨᱟ ᱛᱮ᱾ ᱟᱫᱚ ᱚᱱᱟ ᱛᱮᱠᱚ ᱢᱮᱱᱫᱟ ᱵᱚᱞᱮ ᱢᱤᱫ ᱟᱵᱚᱱ ᱥᱚᱨᱦᱟᱭ, ᱟᱫᱚ ᱚᱠᱟ ᱴᱷᱮᱡ ᱢᱤᱫ ᱞᱮᱠᱷᱟᱡ ᱡᱩᱛᱩᱜᱼᱟ? ᱚᱱᱟ ᱜᱮ ᱛᱷᱚᱨ ᱩᱱᱠᱩ ᱫᱚ ᱠᱚ ᱚᱱᱟ ᱨᱮᱠᱚ ᱦᱮᱣᱟᱣ ᱠᱟᱱ ᱛᱮᱠᱚ ᱢᱮᱱᱟ ᱚᱱᱟ ᱨᱮᱜᱮ, ᱚᱱᱟ ᱟᱹᱰᱤ ᱫᱤᱱ ᱠᱷᱚᱱ ᱡᱩᱜᱽ ᱨᱮᱭᱟᱜ ᱠᱟᱱ ᱛᱟᱵᱚᱱᱟ᱾ ᱥᱟᱹᱨᱤᱱᱟᱜ ᱜᱮ ᱚᱱᱟ ᱫᱚ ᱡᱩᱜᱽ ᱨᱮᱭᱟᱜ ᱠᱟᱱ ᱜᱮᱭᱟ᱾ ᱚᱱᱟ ᱨᱮᱭᱟᱜ ᱠᱟᱹᱦᱱᱤ ᱦᱚᱸ ᱢᱮᱱᱟᱜ ᱜᱮᱭᱟ᱾ ᱟᱫᱚ ᱚᱱᱛᱮᱱᱟᱜ ᱞᱟᱝ ᱪᱟᱨᱪᱟᱭ ᱠᱷᱟᱱ ᱢᱟ ᱫᱤᱱ ᱢᱟ ᱞᱟᱜᱟᱣ ᱟᱞᱟᱝ᱾ ᱦᱮᱸ, ᱮᱱᱛᱮ ᱟᱭᱥᱮ ᱢᱟ ᱞᱟᱹᱭ ᱦᱚᱸᱢ ᱞᱟᱹᱭ ᱠᱟᱫ ᱜᱮᱭᱟ ᱱᱟᱦᱟᱜ, ᱚᱱᱛᱮᱱᱟᱜ ᱤᱭᱟᱹ ᱠᱟᱹᱦᱱᱤ ᱦᱚᱸ᱾ ᱚᱱᱛᱮᱱᱟᱜ ᱠᱟᱹᱦᱱᱤ ᱫᱚ᱾ ᱟᱫᱚ ᱟᱨ ᱚᱱᱟ ᱦᱚᱸ ᱟᱹᱫᱤ ᱦᱤᱞᱟᱹᱜ ᱠᱟᱱ ᱛᱟᱵᱚᱱᱟ, ᱟᱨ ᱱᱚᱛᱮ ᱦᱚᱸ ᱟᱵᱚ ᱵᱚᱱ ᱦᱮᱣᱟᱭᱮᱱᱟ᱾ ᱦᱮᱣᱟᱭᱮᱱᱟ ᱵᱚᱱ᱾ ᱟᱨ ᱱᱤᱛᱚᱜ ᱫᱚ ᱥᱚᱨᱠᱟᱨ ᱦᱚᱸ ᱱᱤᱛᱚᱜ ᱥᱚᱨᱠᱟᱨ ᱦᱚᱸᱭ ᱮᱢ ᱠᱟᱱᱟ 12-13, 12-13 ᱪᱷᱩᱴᱤ ᱮᱢ ᱠᱟᱱᱟ, ᱥᱚᱦᱨᱟᱭ ᱪᱷᱩᱴᱤ᱾ ᱟᱨ ᱤᱱᱟᱹ ᱠᱟᱛᱮ 14 ᱛᱟᱹᱨᱤᱠᱷ ᱢᱟ ᱥᱟᱠᱨᱟᱛ ᱪᱷᱩᱴᱤ᱾ ᱟᱫᱚ ᱚᱱᱟ ᱤᱭᱟᱹᱛᱮ ᱯᱮ ᱫᱤᱱ ᱪᱷᱩᱴᱤ ᱢᱟ ᱢᱮᱱᱟᱜ ᱛᱟᱵᱚᱱᱟ ᱥᱚᱦᱨᱟᱭ ᱵᱟᱠᱷᱨᱟ᱾ ᱟᱫᱚ ᱟᱨ ᱛᱚᱵᱮ ᱚᱱᱟ ᱦᱤᱥᱟᱹᱵ ᱛᱮ ᱦᱟᱱᱛᱮᱱᱟᱜ ᱦᱚᱸ, ᱦᱟᱱᱠᱩ ᱞᱟᱹᱜᱤᱫ ᱦᱚᱸ ᱪᱷᱩᱴᱤ ᱟᱨ ᱱᱚᱛᱮ ᱞᱟᱹᱜᱤᱫ ᱦᱚᱸ, ᱡᱮᱭᱥᱮ ᱚᱠᱚᱭ, ᱟᱫᱚ ᱚᱱᱟ ᱞᱮᱠᱟ ᱵᱟᱝ ᱦᱩᱭ ᱠᱚᱜᱼᱟ ᱵᱟᱝ? ᱡᱮᱭᱥᱮ ᱩᱱᱠᱩ ᱞᱟᱹᱜᱤᱫ ᱚᱱᱟ ᱪᱷᱩᱴᱤ ᱠᱚ ᱮᱢᱚᱜᱼᱟ, ᱱᱚᱛᱮ ᱞᱟᱹᱜᱤᱫ ᱱᱚᱛᱮ᱾ ᱚᱱᱛᱮ ᱞᱟᱹᱜᱤᱫ ᱦᱚᱸ ᱚᱱᱛᱮ ᱚᱱᱟ ᱠᱟᱹᱞᱤ ᱨᱮᱢᱟ ᱠᱚ ᱮᱢᱚᱜ ᱠᱟᱱ ᱪᱷᱩᱴᱤ᱾ ᱚ, ᱠᱟᱹᱞᱤ ᱨᱮᱢᱟ ᱪᱷᱩᱴᱤ ᱠᱚ ᱮᱢᱚᱜ ᱪᱷᱩᱴᱤ ᱠᱚ ᱮᱢᱚᱜ ᱠᱟᱱ ᱜᱮ, ᱩᱱᱠᱩ ᱞᱟᱹᱜᱤᱫ ᱦᱚᱸ ᱪᱷᱩᱴᱤ ᱦᱩᱭ ᱠᱟᱱᱟ᱾ ᱟᱨ ᱱᱤᱛᱚᱜ ᱱᱚᱰᱮ ᱟᱵᱚ ᱞᱟᱹᱜᱤᱫ ᱦᱚᱸ ᱪᱷᱩᱴᱤ ᱦᱩᱭᱱᱟ᱾ ᱟᱫᱚ ᱚᱱᱟ ᱤᱭᱟᱹᱛᱮ ᱡᱟᱦᱟᱸᱴᱟᱜ, ᱟᱪᱪᱷᱟ, ᱱᱤᱛᱚᱜ ᱟᱵᱚ ᱚᱱᱟ 9-10 ᱛᱟᱹᱨᱤᱠᱷ ᱵᱚᱱ ᱢᱮᱱᱮᱫ ᱠᱟᱱ ᱥᱚᱦᱨᱟᱭ ᱵᱚᱱ ᱮᱦᱚᱵᱟ᱾ ᱟᱫᱚ ᱡᱚᱛᱚ ᱦᱚᱲ ᱛᱷᱚᱨ ᱵᱟᱝ, ᱡᱚᱛᱚ ᱤᱭᱟᱹ ᱵᱟᱝ, ᱱᱟᱛᱮ ᱯᱩᱨᱩᱵ ᱛᱮ ᱪᱟᱞᱟᱜ ᱢᱮ, ᱚᱱᱛᱮ ᱢᱟ ᱱᱟᱦᱟᱜ ᱮᱠᱫᱚᱢ ᱛᱮ ᱦᱟᱱᱟ ᱢᱟᱜᱽ ᱦᱟᱹᱵᱤᱡ ᱠᱚ ᱥᱚᱦᱨᱟᱭᱚᱜᱼᱟ᱾ ᱢᱟᱜᱽ ᱜᱮᱠᱚ ᱥᱚᱦᱨᱟᱭᱚᱜ ᱠᱟᱱᱟ᱾ ᱟᱪᱪᱷᱟ ᱵᱟ, ᱱᱚᱰᱮ ᱱᱟᱦᱟᱜ ᱤᱭᱟᱹ, ᱱᱤᱛᱚᱜ ᱚᱱᱟ ᱠᱟᱛᱷᱟᱢ ᱞᱟᱹᱭ ᱠᱮᱫ ᱠᱷᱟᱱ ᱦᱟᱱᱛᱮ ᱢᱟᱜᱽ ᱠᱚ ᱤᱭᱟᱹᱜᱼᱟ᱾ ᱟᱫᱚ ᱱᱚᱰᱮ ᱱᱟᱦᱟᱜ ᱤᱧ ᱦᱩᱫᱤᱥ ᱨᱟᱠᱟᱵ ᱟᱹᱧ ᱠᱟᱱᱟ, ᱵᱚᱞᱮ ᱡᱮᱭᱥᱮ ᱟᱢ ᱦᱚᱸ ᱞᱟᱦᱟ ᱠᱷᱚᱡ ᱚᱱᱮ ᱠᱟᱹᱦᱱᱤ ᱦᱚᱸᱢ ᱞᱟᱹᱭ ᱠᱟᱫᱟ, ᱵᱚᱞᱮ ᱚᱠᱟ ᱞᱮᱠᱟᱛᱮ ᱟᱵᱚᱣᱟᱜ ᱥᱚᱦᱨᱟᱭ ᱮᱦᱚᱵ ᱟᱠᱟᱱᱟ, ᱟᱨ ᱦᱟᱱᱟ ᱟᱹᱥᱤᱱ ᱟᱢᱵᱟᱥ ᱠᱷᱚᱡ ᱟᱵᱚᱣᱟᱜ ᱫᱚ ᱥᱚᱦᱨᱟᱭ ᱠᱟᱱᱟ᱾ ᱚᱸᱰᱮ ᱠᱷᱚᱡ ᱠᱟᱱᱟ᱾ ᱟᱨ ᱚᱸᱰᱮ ᱠᱟᱱ ᱜᱮᱭᱟ᱾ ᱟᱨ ᱱᱤᱛᱚᱜ ᱫᱚ ᱱᱚᱜᱼᱚᱭ ᱱᱚᱣᱟ, ᱱᱚᱜᱼᱚᱭ ᱞᱟᱹᱲᱦᱟᱹᱭ ᱜᱩᱱᱟᱹᱜ ᱛᱮ ᱱᱚᱛᱮ ᱫᱚ ᱛᱟᱭᱚᱢ ᱟᱠᱟᱱᱟ᱾ ᱛᱟᱭᱚᱢ ᱠᱟᱱᱟ, ᱦᱮᱸ᱾ ᱟᱫᱚ ᱡᱚᱵ ᱟᱵᱚᱣᱟᱜ ᱥᱚᱨᱦᱟᱭ ᱡᱚᱵ ᱚᱱᱟ ᱟᱹᱥᱤᱱ ᱟᱢᱵᱟᱥ, ᱚᱱᱟ ᱫᱚ ᱢᱤᱫ ᱴᱷᱤᱠᱟᱹᱱᱟ ᱫᱤᱱ ᱠᱟᱱᱟ᱾ ᱴᱷᱤᱠᱟᱹᱱᱟ ᱫᱤᱱ ᱠᱟᱱ ᱛᱮ ᱟᱪᱪᱷᱟ, ᱥᱚᱦᱨᱟᱭ᱾ ᱟᱨ ᱱᱚᱰᱮ ᱱᱟᱦᱟᱜ ᱛᱤᱱᱟᱹᱜ ᱱᱚᱝᱠᱟ ᱠᱚ ᱢᱮᱱᱟ, ᱢᱮᱱ ᱵᱟᱲᱟᱭᱟᱠᱚ ᱵᱚᱞᱮ ᱥᱚᱨᱦᱟᱭ ᱯᱮ ᱱᱮᱸᱰᱟ ᱠᱮᱫᱟ ᱥᱮ ᱵᱟᱯᱮ ᱱᱮᱸᱰᱟ ᱟᱠᱟᱫᱟ? ᱟᱫᱚ ᱡᱚᱵ ᱱᱮᱸᱰᱟ ᱴᱷᱤᱠ ᱠᱷᱟᱡ ᱱᱮᱸᱰᱟᱭᱟᱵᱚᱱ ᱪᱮᱫᱟᱜ? ᱱᱚᱣᱟ ᱠᱟᱛᱷᱟ᱾ ᱟᱫᱚ ᱮᱱᱦᱚᱸ ᱮᱱᱛᱮ ᱚᱠᱟ ᱪᱮᱫ ᱪᱚ ᱠᱟᱨᱚᱱ ᱦᱩᱭ ᱫᱟᱲᱮᱭᱟᱜᱼᱟ᱾ ᱟᱪᱪᱷᱟ᱾ ᱪᱮᱫ ᱠᱚᱪᱚ ᱠᱟᱨᱚᱱ ᱦᱩᱭ ᱫᱟᱲᱮᱭᱟᱜᱼᱟ, ᱚᱠᱟ ᱦᱤᱞᱳᱜ ᱚᱠᱟ ᱵᱚᱱ ᱞᱟᱦᱟᱭᱟ, ᱛᱷᱚᱲᱟ ᱜᱟᱱ ᱛᱷᱚᱲᱟ ᱵᱚᱱ ᱛᱟᱭᱱᱚᱢᱟ, ᱚᱱᱠᱟ ᱦᱩᱭ ᱫᱟᱲᱮᱭᱟᱜ ᱠᱟᱱᱟ᱾ ᱚᱠᱟ ᱫᱚ ᱟᱛᱳ ᱨᱮ ᱠᱟᱨᱚᱱ ᱜᱮ ᱵᱚᱞᱚ ᱟᱠᱟᱱᱟ᱾ ᱟᱪᱪᱷᱟ᱾ ᱛᱚ ᱚᱱᱟ ᱥᱛᱷᱤᱛᱤ ᱨᱮ ᱛᱚᱵᱮ ᱥᱚᱨᱦᱟᱭ ᱵᱟᱝ ᱜᱟᱱᱚᱜ ᱠᱟᱱ ᱛᱟᱵᱚᱱ᱾ ᱦᱮᱸ, ᱢᱟᱱ ᱞᱤᱭᱟ ᱢᱤᱫᱴᱮᱱ ᱦᱩᱭᱩᱜ ᱠᱟᱱ ᱛᱟᱦᱮᱸ ᱪᱮᱪᱟᱠ ᱟᱹᱰᱤ ᱡᱟᱹᱥᱛᱤ᱾ ᱟᱪᱪᱷᱟ᱾ ᱟᱫᱚ ᱪᱮᱪᱟᱠ ᱦᱩᱭᱩᱜ ᱠᱷᱟᱱ ᱫᱚ ᱚᱸᱰᱮ ᱪᱮᱪᱟᱠ ᱛᱟᱞᱟᱨᱮ ᱟᱨᱦᱚᱸ ᱵᱚᱱ ᱯᱚᱨᱚᱵᱚᱜ ᱠᱟᱱ ᱠᱷᱟᱡ, ᱟᱨ ᱚᱱᱟ ᱪᱮᱪᱟᱠ ᱟᱛᱳ ᱨᱮ ᱵᱚᱞᱚ ᱟᱠᱟᱱ ᱠᱷᱟᱡ ᱡᱤᱞ ᱦᱟᱹᱠᱩ ᱵᱟᱝ ᱜᱟᱱᱚᱜᱼᱟ ᱡᱚᱢ᱾ ᱟᱪᱪᱷᱟ᱾ ᱚᱱᱠᱟ ᱠᱚ ᱢᱮᱱ ᱟᱹᱜᱩ ᱟᱠᱟᱫᱟ ᱠᱚ ᱟᱹᱰᱤ ᱫᱤᱱ ᱦᱚᱲ᱾ ᱟᱫᱚ ᱚᱱᱟ ᱤᱭᱟᱹᱛᱮ ᱚᱱᱟ ᱠᱟᱨᱚᱱ ᱵᱟᱭ ᱫᱟᱹᱲᱟ, ᱟᱨᱜᱮ ᱵᱟᱲᱦᱟᱜᱼᱟ᱾ ᱟᱫᱚ ᱚᱱᱟ ᱤᱭᱟᱹᱛᱮ ᱚᱱᱟ ᱫᱚ ᱠᱚ ᱢᱟᱱᱟᱣᱮᱫ ᱛᱟᱦᱮᱱᱟ, ᱟᱨ ᱯᱩᱡᱟᱹ ᱯᱟᱴ ᱦᱚᱸ ᱚᱱᱟ ᱤᱭᱟᱹᱛᱮ ᱵᱟᱠᱚ ᱯᱩᱡᱟᱹ ᱯᱟᱴᱟ ᱚᱱᱟ ᱵᱷᱤᱛᱨᱤ ᱨᱮᱫᱚ, ᱮᱴᱟᱜ ᱫᱚ᱾ ᱚᱱᱟ ᱛᱤᱱ ᱦᱟᱹᱵᱤᱡ ᱟᱛᱳ ᱨᱮᱭᱟᱜ ᱨᱳᱜᱽ ᱵᱤᱜᱷᱤᱱ ᱵᱟᱝ ᱪᱟᱵᱟᱜ, ᱩᱱ ᱦᱟᱹᱵᱤᱡ ᱯᱚᱨᱚᱵᱽ ᱫᱚ ᱵᱚᱱᱫᱚᱜᱼᱟ᱾ ᱟᱨ ᱟᱹᱰᱤ ᱫᱤᱱ ᱫᱚ ᱵᱚᱪᱷᱚᱨ ᱵᱚᱪᱷᱚᱨ ᱨᱮᱭᱟᱜ ᱯᱚᱨᱚᱵᱽ ᱠᱚ ᱵᱚᱱᱫ ᱩᱛᱟᱹᱨᱮᱫ ᱛᱟᱦᱮᱱᱟ᱾ ᱟᱪᱪᱷᱟ᱾ ᱵᱚᱪᱷᱚᱨ ᱨᱮ ᱢᱤᱫᱴᱮᱡ ᱯᱚᱨᱚᱵᱽ ᱦᱚᱸ ᱵᱟᱠᱚ ᱯᱚᱨᱚᱵᱚᱜ ᱠᱟᱱ ᱛᱟᱦᱮᱱᱟ, ᱚᱱᱠᱟᱱᱟᱜ ᱯᱚᱨᱤᱥᱛᱷᱤᱛᱤ ᱦᱮᱡ ᱞᱮᱱᱠᱷᱟᱱ᱾ ᱚᱱᱠᱟᱱᱟᱜ ᱯᱚᱨᱤᱥᱛᱷᱤᱛᱤ ᱦᱮᱡ ᱞᱮᱱᱠᱷᱟᱱ᱾ ᱟᱨ ᱛᱚᱵᱮ ᱡᱮᱭᱥᱮ ᱱᱤᱛᱚᱜ ᱢᱟ ᱱᱟᱦᱟᱜ ᱧᱮᱞᱚᱜᱚᱜ ᱠᱟᱱᱟ, ᱥᱮ ᱮᱱᱛᱮ ᱱᱚᱜᱼᱚᱭ ᱵᱚᱱ ᱧᱮᱞ ᱟᱹᱜᱩᱭᱮᱫᱟ, ᱡᱮᱭᱥᱮ ᱮᱴᱟᱜ ᱠᱚᱣᱟᱜ, ᱫᱤᱠᱩ ᱠᱚᱣᱟᱜ ᱯᱚᱨᱚᱵᱽ ᱢᱮᱱᱟᱜᱼᱟ, ᱟᱨ ᱠᱚ ᱤᱥᱟᱹᱭ ᱠᱚ ᱥᱮ ᱢᱩᱥᱞᱟᱹ ᱠᱚᱣᱟᱜ ᱱᱩᱠᱩᱣᱟᱜ ᱯᱚᱨᱚᱵᱽ ᱢᱮᱱᱟᱜᱼᱟ, ᱱᱩᱠᱩᱣᱟᱜ ᱦᱚᱸ ᱯᱷᱤᱥ ᱴᱷᱤᱠ ᱜᱮᱭᱟ ᱥᱮ ᱵᱟᱝ? ᱦᱮᱸ, ᱱᱩᱠᱩᱣᱟᱜ ᱫᱚ ᱯᱷᱤᱥ ᱴᱷᱤᱠ ᱜᱮᱭᱟ, ᱯᱷᱤᱥ ᱴᱷᱤᱠ ᱜᱮᱭᱟ, ᱟᱫᱚ ᱱᱩᱠᱩᱣᱟᱜ ᱫᱚ ᱯᱚᱨᱤᱥᱛᱷᱤᱛᱤ ᱨᱮᱦᱚᱸ ᱵᱟᱝ ᱵᱚᱫᱚᱞᱚᱜᱼᱟ᱾ ᱵᱟᱝ ᱵᱚᱫᱚᱞᱚᱜᱼᱟ᱾ ᱟᱨ ᱟᱵᱚᱣᱟᱜ ᱫᱚᱵᱚᱱ ᱵᱚᱫᱚᱞ ᱟᱵᱚ ᱫᱚᱵᱚᱱ ᱵᱚᱫᱚᱞ ᱫᱟᱲᱮᱭᱟᱜᱼᱟ᱾ ᱟᱨ ᱡᱮᱭᱥᱮ ᱱᱚᱜᱼᱚᱭ ᱱᱤᱛᱚᱜ ᱦᱟᱢᱮᱥᱟ ᱞᱟᱹᱜᱤᱫ ᱱᱚᱜᱼᱚᱭ ᱟᱵᱚ ᱥᱟᱱᱛᱟᱞ ᱯᱟᱨᱜᱟᱱᱟ ᱨᱮ ᱵᱚᱫᱚᱞ ᱩᱛᱟᱹᱨ ᱠᱟᱱᱟ᱾ ᱚᱱᱟ ᱢᱤᱥᱟᱹᱢ ᱯᱚᱨᱤᱥᱛᱷᱤᱛᱤ ᱨᱮ ᱚᱠᱟ ᱫᱚ ᱞᱟᱹᱲᱦᱟᱹᱭ ᱜᱩᱱᱟᱹ ᱛᱮ ᱵᱟᱝ ᱦᱩᱭ ᱞᱮᱱᱟ᱾ ᱵᱟᱝ ᱦᱩᱭ ᱞᱮᱱᱟ᱾ ᱟᱨ ᱚᱱᱟ ᱜᱩᱱᱟᱹ ᱛᱮ ᱱᱚᱜᱼᱚᱭ ᱠᱚ ᱛᱟᱭᱚᱢ ᱠᱮᱫ ᱠᱷᱟᱡ ᱱᱤᱛᱚᱜ ᱫᱚ ᱛᱟᱭᱚᱢ ᱨᱮᱜᱮ ᱢᱮᱱᱟᱜ ᱵᱚᱱᱟ᱾ ᱛᱟᱭᱚᱢ ᱨᱮᱜᱮ ᱢᱮᱱᱟᱜ ᱵᱚᱱᱟ, ᱦᱮᱸ᱾ ᱟᱫᱚ ᱱᱚᱜᱼᱚᱭ ᱱᱚᱣᱟ ᱛᱟᱦᱮᱸ ᱠᱟᱱᱟ ᱛᱮᱦᱮᱧᱟᱜ ᱵᱷᱤᱰᱤᱭᱳ ᱫᱚ, ᱱᱚᱜᱼᱚᱭ ᱚᱠᱟ ᱫᱚ ᱥᱚᱨᱦᱟᱭ ᱵᱟᱨᱮᱛᱮ, ᱱᱚᱜᱼᱚᱭ ᱥᱚᱨᱦᱟᱭ ᱵᱟᱨᱮᱛᱮ ᱱᱚᱜᱼᱚᱭ ᱵᱚᱱ ᱜᱟᱞᱢᱟᱨᱟᱣ ᱠᱮᱫᱟ, ᱱᱩᱭ ᱵᱟᱵᱟ ᱴᱷᱮᱡ ᱠᱷᱚᱡ ᱱᱚᱝᱠᱟ ᱡᱟᱱᱠᱟᱨᱤ ᱵᱚᱱ ᱦᱟᱛᱟᱣ ᱠᱮᱫᱟ ᱟᱨ ᱟᱯᱮ ᱯᱮ ᱟᱸᱡᱚᱢ ᱵᱟᱲᱟ ᱠᱮᱫᱟ᱾ ᱟᱨ ᱱᱚᱣᱟ ᱠᱚ ᱵᱟᱠᱷᱨᱟ ᱛᱮ ᱱᱚᱜᱼᱚᱭ ᱛᱤᱱᱟᱹᱜ ᱞᱤᱧ ᱪᱟᱨᱪᱟ ᱠᱮᱫ ᱱᱚᱣᱟ ᱥᱚᱨᱦᱟᱭ ᱵᱟᱠᱷᱨᱟ ᱛᱮ, ᱟᱵᱚᱣᱟᱜ ᱥᱚᱨᱦᱟᱭ ᱚᱠᱟ ᱠᱷᱚᱡ ᱞᱟᱦᱟᱣ ᱠᱟᱱᱟ, ᱛᱟᱭᱚᱢ ᱠᱟᱱᱟ, ᱥᱮ ᱚᱠᱟ ᱴᱷᱮᱡ ᱠᱷᱚᱡ ᱠᱟᱱᱟ, ᱟᱨ ᱪᱮᱫ ᱞᱮᱠᱟ ᱟᱵᱚᱣᱟᱜ ᱯᱚᱨᱤᱥᱛᱷᱤᱛᱤ ᱦᱤᱥᱟᱹᱵ ᱛᱮ ᱟᱵᱚᱣᱟᱜ ᱯᱚᱨᱚᱵᱽ ᱯᱚᱨᱵᱟᱥ ᱵᱚᱫᱚᱞᱚᱜ ᱠᱟᱱᱟ ᱥᱮ ᱪᱤᱠᱟᱹᱜ ᱠᱟᱱᱟ, ᱱᱚᱣᱟ ᱠᱚ ᱵᱟᱠᱷᱨᱟ ᱛᱮ ᱟᱯᱮ ᱦᱚᱸ ᱟᱯᱮᱭᱟᱜ ᱨᱟᱭ ᱠᱚᱢᱮᱱᱴ ᱵᱚᱠᱥ ᱨᱮ ᱡᱟᱹᱨᱩᱲ ᱯᱮ ᱮᱢ ᱛᱟᱵᱚᱱᱟ᱾ ᱟᱨ ᱵᱷᱤᱰᱤᱭᱳ ᱫᱚ ᱱᱮᱜᱼᱮ ᱱᱤᱱᱟᱹᱜ ᱦᱟᱹᱨᱤᱡ ᱜᱮᱭᱟ᱾ ᱛᱮᱦᱮᱧ ᱫᱚ ᱱᱚᱣᱟ ᱥᱚᱨᱦᱟᱭ ᱵᱟᱨᱮ ᱛᱮᱭᱟᱜ ᱱᱮᱜᱼᱮ ᱱᱤᱱᱟᱹᱜ ᱦᱟᱹᱨᱤᱡ ᱪᱟᱨᱪᱟ ᱛᱟᱦᱮᱸ ᱠᱟᱱᱟ᱾ ᱟᱫᱚ ᱡᱩᱫᱤ ᱱᱚᱣᱟ ᱵᱷᱤᱰᱤᱭᱳ ᱟᱯᱮ ᱯᱮ ᱠᱩᱥᱤᱭᱟᱜ ᱠᱷᱟᱡ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱶᱛᱮ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ, ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱟᱨᱦᱚᱸ ᱱᱚᱝᱠᱟᱱᱟᱜ ᱵᱷᱤᱰᱤᱭᱳ ᱞᱟᱹᱜᱤᱫ ᱟᱯᱮ ᱛᱟᱺᱜᱤ ᱛᱟᱲᱟᱜ ᱨᱮᱯᱮ ᱛᱟᱦᱮᱱᱟ᱾ ᱢᱟ ᱛᱮᱦᱮᱧ ᱫᱚ ᱤᱱᱟᱹᱜ ᱜᱮ, ᱟᱨ ᱟᱨᱦᱚᱸ ᱫᱟᱨᱟᱭ ᱠᱟᱱ ᱵᱷᱤᱰᱤᱭᱳ ᱨᱮ ᱟᱨᱦᱚᱸ ᱟᱹᱰᱤ ᱩᱥᱟᱹᱨᱟ ᱜᱮ ᱱᱟᱦᱟᱜ ᱵᱚᱱ ᱧᱟᱯᱟᱢᱟ᱾ ᱢᱟ ᱛᱮᱦᱮᱧ ᱫᱚ ᱥᱟᱱᱟᱢ ᱠᱚ ᱟᱹᱞᱤᱧ ᱯᱟᱦᱴᱟ ᱠᱷᱚᱱ ᱢᱩᱪᱟᱹᱫ ᱨᱮ ᱡᱚᱦᱟᱨ᱾ ᱡᱚᱦᱟᱨ᱾